ᱛᱟᱵᱚᱱ ᱥᱟᱱᱟᱢ ᱯᱟᱹᱴᱷᱩᱣᱟᱹ ᱠᱚᱜᱮ, ᱤᱧ ᱯᱟᱥᱴᱟ ᱠᱷᱚᱱ᱾ ᱛᱚ ᱱᱚᱜᱼᱚᱭ ᱞᱮᱛᱟᱲ ᱜᱮ ᱵᱟᱨ ᱥᱮᱨᱢᱟ ᱱᱟᱦᱟᱜ ᱱᱚᱜᱼᱚᱭ ᱦᱩᱭᱩᱜ ᱠᱟᱱᱟ, ᱟᱵᱚ ᱱᱚᱰᱮ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱡᱟᱦᱟᱸ ᱵᱚ ᱠᱷᱩᱞᱟᱹᱣ ᱟᱠᱟᱫᱼᱟ᱾ ᱢᱟᱱᱮ ᱱᱤᱛᱚᱜ ᱚᱞ ᱪᱤᱠᱤ ᱵᱚ ᱪᱮᱫᱚᱜ ᱠᱟᱱᱟ, ᱟᱨ ᱪᱮᱫᱚᱜ ᱦᱚᱸ ᱫᱚᱨᱠᱟᱨᱚᱜ ᱠᱟᱱᱟ ᱱᱤᱛᱚᱜ ᱠᱟᱨ ᱥᱚᱢᱚᱭ ᱨᱮ᱾ ᱟᱨ ᱛᱮᱦᱮᱧ ᱢᱟ ᱦᱟᱸᱜ ᱯᱟᱹᱴᱷᱩᱣᱟᱹ ᱠᱚ ᱠᱚᱢ ᱜᱮᱭᱟ᱾ ᱟᱨᱦᱚᱸ ᱱᱚᱝᱠᱟ ᱜᱮ ᱡᱟᱦᱟᱸ ᱛᱤᱱᱟᱹᱜ ᱟᱹᱛᱩ ᱠᱚᱨᱮ ᱢᱮᱱᱟᱜ ᱠᱚᱣᱟ ᱚᱞ ᱯᱟᱲᱦᱟᱜ ᱯᱟᱹᱴᱷᱩᱣᱟᱹ ᱠᱚ, ᱥᱟᱱᱟᱢ ᱠᱚᱜᱮ ᱦᱚᱦᱚ ᱟᱠᱚ ᱯᱮ, ᱢᱮᱛᱟ ᱠᱚ ᱫᱮᱞᱟ ᱡᱚᱛᱚ ᱦᱚᱲᱛᱮ ᱠᱩᱨᱩᱢᱩᱴᱩ ᱵᱚ ᱚᱞᱚᱜᱼᱟ, ᱪᱮᱫᱚᱜ ᱟᱵᱚ᱾ ᱪᱮᱫᱟᱜ ᱥᱮ ᱢᱤᱫᱴᱤᱡ ᱞᱟᱠᱪᱟᱨ ᱥᱮᱨᱮᱧ ᱨᱮ ᱢᱮᱱᱟᱜᱼᱟ ᱥᱮ, "ᱠᱩᱨᱩᱢᱩᱴᱩ ᱫᱮᱞᱟᱝ ᱚᱞᱚᱜ ᱟᱞᱚ ᱫᱚ ᱛᱟᱢ ᱧᱤᱨ", ᱢᱮᱱᱟᱜᱼᱟ ᱥᱮ ᱚᱱᱠᱟ? ᱚᱱᱠᱟᱜᱮ ᱡᱚᱛᱚ ᱦᱚᱲ ᱪᱮᱫᱚᱜ ᱠᱷᱟᱱ ᱟᱵᱚ ᱱᱤᱡᱮ ᱞᱟᱹᱜᱤᱫ ᱜᱮ, ᱱᱤᱡᱮ ᱜᱮᱢ ᱪᱮᱫ ᱠᱚᱜ ᱠᱷᱟᱱ, ᱱᱤᱡᱮ ᱜᱮ ᱟᱹᱠᱤᱞᱮᱢ ᱟᱨᱡᱟᱣ ᱡᱚᱝ ᱠᱷᱟᱡ, ᱱᱤᱡᱮ ᱜᱮ ᱦᱚᱲ ᱞᱮᱠᱟ ᱦᱚᱲ ᱠᱚ ᱩᱨᱩᱢ ᱢᱮᱭᱟ᱾ ᱛᱚ ᱚᱱᱟ ᱠᱚ ᱤᱭᱟᱹ ᱠᱟᱛᱮ ᱱᱟᱦᱟᱜ ᱛᱮᱦᱮᱧ ᱫᱚ ᱢᱟᱱᱮ ᱯᱚᱛᱚᱵ ᱠᱚᱵᱚ ᱪᱟᱞᱟ, ᱱᱤᱛᱚᱜ ᱪᱮᱫᱚᱜ ᱞᱟᱹᱜᱤᱫ ᱛᱮ ᱡᱟᱦᱟᱸᱭ ᱜᱤᱫᱽᱨᱟᱹ ᱠᱚ ᱱᱟᱦᱟᱜ ᱯᱟᱹᱴᱷᱩᱣᱟᱹ ᱠᱚ ᱟᱹᱣᱨᱤ ᱠᱚ ᱪᱮᱫᱚᱜᱼᱟ, ᱮᱱᱠᱷᱟᱱ ᱩᱱᱠᱩ ᱦᱚᱸ ᱪᱮᱫᱚᱜ ᱫᱚᱨᱠᱟᱨᱚᱜ ᱠᱟᱱᱟ᱾ ᱛᱚ ᱚᱱᱟ ᱠᱷᱟᱹᱛᱤᱨ ᱚᱱᱟ ᱚᱞ ᱪᱤᱠᱤ ᱡᱟᱦᱟᱸ ᱪᱮᱫᱚᱜ ᱯᱚᱛᱚᱵ, ᱚᱱᱟ ᱚᱞ ᱪᱮᱢᱮᱫ ᱯᱚᱛᱚᱵ ᱡᱚᱛᱚ ᱜᱮ ᱱᱟᱦᱟᱜ ᱢᱟᱱᱮ ᱪᱟᱞ ᱦᱩᱭᱩᱜᱼᱟ᱾ ᱛᱚ ᱪᱟᱯᱟᱞ ᱫᱚ ᱱᱟᱦᱟᱜ ᱠᱤᱱ ᱮᱛᱚᱦᱚᱵᱟ ᱟᱹᱛᱩ ᱨᱤᱱᱤᱡ, ᱡᱷᱟᱲᱜᱨᱟ ᱟᱹᱛᱩ ᱨᱤᱱᱤᱡ ᱢᱟᱹᱡᱷᱤ ᱵᱟᱵᱟ ᱥᱟᱢᱪᱚᱨᱚᱱ ᱦᱟᱸᱥᱫᱟᱜ ᱜᱚᱢᱠᱮ ᱛᱟᱹᱠᱤᱱ᱾ ᱜᱮ ᱢᱟᱨᱮ ᱢᱟᱥᱴᱟᱨ ᱱᱚᱱᱫᱚᱞᱟᱞ ᱢᱩᱨᱢᱩ ᱜᱚᱢᱠᱮ ᱛᱟᱹᱠᱤᱱ, ᱱᱩᱠᱤᱱ ᱦᱚᱸ ᱟᱵᱚ ᱢᱟᱪᱮᱫ ᱜᱚᱢᱠᱮ ᱢᱤᱫᱴᱟᱝ ᱜᱩᱸᱡᱤ ᱮᱢ ᱠᱟᱛᱮ ᱠᱤᱱ ᱛᱤᱸᱜᱩ ᱠᱟᱛᱮ᱾ ᱡᱟᱦᱟᱸ ᱟᱥᱲᱟ ᱵᱚᱱ ᱪᱟᱞᱟᱣᱮᱫᱼᱟ ᱱᱚᱰᱮ ᱡᱷᱟᱲᱜᱨᱟ ᱚᱞ ᱤᱛᱩᱱ ᱟᱥᱲᱟ, ᱡᱟᱦᱟᱸ ᱫᱚᱵᱚᱱ ᱧᱩᱛᱩᱢ ᱟᱠᱟᱫᱼᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱤᱛᱩᱱ ᱟᱥᱲᱟ᱾ ᱡᱟᱣ ᱥᱮᱨᱢᱟ ᱞᱮᱛᱟᱲ ᱜᱮ ᱵᱟᱨ ᱥᱮᱨᱢᱟ ᱵᱚᱱ ᱪᱟᱞᱟᱣ ᱠᱮᱜᱼᱟ, ᱱᱮᱥ ᱦᱚᱸ ᱚᱱᱟᱨᱮ ᱯᱟᱹᱣᱲᱤ ᱵᱚᱱ ᱞᱟᱦᱟ ᱟᱠᱟᱫᱼᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱡᱟᱦᱟᱸ ᱛᱤᱱᱟᱹᱜ ᱯᱟᱹᱴᱷᱩᱣᱟᱹ ᱵᱚᱱ ᱦᱤᱡᱩᱜ ᱠᱟᱱᱟ, ᱱᱟᱣᱟ ᱠᱚᱦᱚᱸ ᱵᱚᱱ ᱥᱮᱴᱮᱨᱚᱜ ᱠᱟᱱ ᱜᱮᱭᱟ᱾ ᱜᱩᱨᱩ ᱜᱚᱢᱠᱮ ᱟᱡ ᱠᱟᱹᱢᱤ ᱵᱚ ᱵᱟᱲᱦᱟᱣᱮᱫᱟ᱾ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱦᱚᱯᱚᱱ ᱦᱚᱯᱚᱱ ᱵᱚᱱ ᱢᱚᱱᱮᱭᱟ ᱟᱵᱚ ᱫᱚ, ᱢᱮᱱᱠᱷᱟᱱ ᱟᱹᱰᱤ ᱢᱟᱨᱟᱝ ᱠᱟᱛᱷᱟ ᱠᱟᱱᱟ᱾ ᱯᱚᱱᱰᱤᱛ ᱦᱟᱲᱟᱢ ᱡᱟᱦᱟᱸᱭ ᱟᱛᱨᱮ ᱟᱠᱟᱫᱼᱟ, ᱱᱩᱭ ᱫᱚ ᱵᱚᱸᱜᱟᱭ ᱛᱟᱦᱮᱸ ᱠᱟᱱᱟ, ᱥᱤᱧ ᱪᱟᱸᱫᱚᱭ ᱛᱟᱦᱮᱸ ᱠᱟᱱᱟ, ᱯᱟᱹᱨᱥᱤ ᱥᱤᱧ ᱪᱟᱸᱫᱚ ᱵᱚᱱ ᱧᱩᱛᱩᱢᱮᱭᱟ᱾ ᱱᱩᱭᱟᱜ ᱠᱟᱹᱢᱤ ᱦᱚᱨᱟ ᱡᱚᱛᱚ ᱦᱚᱲ ᱵᱟᱵᱚ ᱩᱨᱩᱢ ᱟᱠᱟᱫᱼᱟ, ᱚᱱᱟ ᱤᱫᱤ ᱠᱟᱛᱮ ᱵᱟᱵᱚᱱ ᱴᱷᱤᱠᱟᱹ ᱫᱟᱲᱮᱭᱟᱜ ᱠᱟᱱᱟ ᱟᱵᱚ ᱫᱚᱵᱚ ᱚᱠᱚᱭ ᱠᱟᱱᱟ, ᱪᱤᱞᱤ ᱡᱟᱹᱛᱤ ᱠᱟᱱᱟ ᱵᱚᱱ, ᱪᱮᱫ ᱟᱵᱚᱣᱟᱜ ᱢᱮᱱᱟᱜ ᱛᱟᱵᱚᱱᱟ, ᱪᱮᱫ ᱫᱤᱥᱚᱢ ᱢᱮᱱᱟᱜ ᱛᱟᱵᱚᱱᱟ, ᱚᱞ ᱢᱮᱱᱟᱜ ᱛᱟᱵᱚᱱᱟ, ᱯᱟᱹᱨᱥᱤ ᱢᱮᱱᱟᱜ ᱛᱟᱵᱚᱱᱟ, ᱥᱟᱱᱟᱢᱟᱜ ᱦᱟᱥᱟ ᱢᱟᱹᱴᱤ ᱢᱮᱱᱟᱜ ᱛᱟᱵᱚᱱᱟ᱾ ᱱᱚᱣᱟ ᱠᱚ ᱵᱟᱵᱚ ᱩᱨᱩᱢ ᱟᱠᱟᱫᱼᱟ᱾ ᱟᱫᱚ ᱩᱱᱤᱭᱟᱜ ᱟᱛᱨᱮ ᱟᱠᱟᱫ ᱠᱟᱹᱢᱤ ᱩᱨᱩᱢ ᱦᱚᱪᱚ ᱞᱟᱹᱜᱤᱫ ᱜᱮ ᱱᱚᱰᱮ ᱱᱚᱣᱟ ᱟᱥᱲᱟ ᱨᱮᱱᱟᱜ ᱡᱟᱦᱟᱸ ᱴᱟᱴᱟ ᱠᱳᱢᱯᱟᱱᱤᱭᱟᱜ ᱜᱚᱲᱚ ᱥᱚᱦᱚᱫ ᱛᱮ, ᱴᱨᱟᱭᱵᱟᱞ ᱠᱟᱞᱪᱟᱨ ᱥᱳᱥᱟᱭᱴᱤ ᱨᱮᱭᱟᱜ ᱜᱚᱲᱚ ᱥᱚᱦᱚᱫ ᱛᱮ ᱱᱚᱰᱮ ᱪᱟᱞᱟᱜ ᱠᱟᱱᱟ ᱵᱟᱨ ᱥᱮᱨᱢᱟ ᱞᱮᱛᱟᱲ ᱜᱮ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱱᱩᱠᱩ ᱯᱟᱹᱴᱷᱩᱣᱟᱹ ᱠᱚ ᱛᱮᱦᱮᱧ ᱱᱩᱠᱩ ᱱᱩᱭ ᱱᱚᱰᱮᱱᱤᱡ ᱡᱩᱣᱟᱹᱱ ᱠᱚᱲᱟ ᱜᱮ, ᱱᱩᱭ ᱟᱹᱰᱤ ᱟᱹᱰᱤ ᱥᱟᱨᱦᱟᱣ, ᱵᱟᱵᱞᱩ ᱢᱩᱨᱢᱩ ᱛᱤᱠᱤᱱ ᱟᱹᱰᱤ ᱟᱹᱰᱤ ᱥᱟᱨᱦᱟᱣ ᱡᱮ ᱱᱚᱝᱠᱟ ᱞᱤᱧ ᱜᱟᱞᱢᱟᱨᱟᱣ ᱵᱟᱲᱟᱜᱼᱟ ᱡᱮ ᱯᱟᱹᱴᱷᱩᱣᱟᱹ ᱠᱚᱠᱚ ᱦᱤᱡᱩᱜ ᱠᱟᱱᱟ, ᱟᱫᱚ ᱯᱚᱛᱚᱵ ᱠᱚᱨᱮᱱᱟᱜ ᱟᱱᱟᱴ ᱦᱩᱭᱩᱜ ᱠᱟᱱᱟ᱾ ᱴᱟᱴᱟ TCS ᱠᱷᱚᱱᱟᱜ ᱢᱟ ᱫᱤᱱᱟᱹᱢ ᱵᱟᱠᱚ ᱮᱢᱚᱜᱼᱟ, ᱢᱤᱫ ᱫᱷᱟᱣ ᱠᱚ ᱮᱢᱚᱜᱼᱟ᱾ ᱦᱮᱸ, ᱚᱱᱟ ᱦᱚᱸ ᱫᱤᱱ ᱠᱟᱞᱚᱢ ᱟᱨ ᱱᱮᱥ ᱫᱚ ᱵᱟᱠᱚ ᱮᱢ ᱟᱠᱟᱫᱼᱟ, ᱞᱚᱠᱰᱟᱣᱩᱱ ᱠᱷᱟᱹᱛᱤᱨ ᱥᱮ ᱪᱮᱫ ᱠᱷᱟᱹᱛᱤᱨ᱾ ᱟᱫᱚ ᱱᱩᱠᱤᱱᱤᱧ ᱱᱮᱦᱚᱨ ᱵᱟᱲᱟ ᱠᱤᱱᱟ ᱡᱮ ᱯᱟᱹᱴᱷᱩᱣᱟᱹ ᱠᱚ ᱠᱟᱹᱴᱤᱡ ᱵᱚᱱ ᱪᱟᱞ ᱧᱚᱜ ᱟᱠᱚᱣᱟ, ᱨᱟᱹᱥᱠᱟᱹ ᱠᱚ ᱵᱩᱡᱷᱟᱹᱣᱟ᱾ ᱟᱨ ᱱᱚᱣᱟ ᱟᱵᱚᱣᱟᱜ ᱛᱮ ᱠᱟᱛᱷᱟ ᱜᱩᱨᱩ ᱜᱚᱢᱠᱮ ᱠᱟᱹᱢᱤ ᱱᱚᱣᱟ ᱦᱚᱸ ᱱᱟᱭᱛᱮ ᱱᱟᱯᱟᱭ᱾ ᱱᱟᱯᱟᱭ ᱛᱮ ᱪᱟᱞᱟᱜᱼᱟ᱾ ᱟᱫᱚ ᱱᱚᱣᱟ ᱡᱩᱣᱟᱹᱱ ᱠᱚᱲᱟ ᱟᱹᱰᱤ ᱨᱟᱹᱥᱠᱟᱹ ᱨᱮᱱᱟᱜ ᱠᱟᱛᱷᱟ, ᱟᱵᱚᱭ ᱜᱚᱲᱚᱣᱟᱫ ᱵᱚᱱᱟ᱾ ᱦᱮᱸ, ᱱᱚᱣᱟ ᱠᱚᱫᱚ ᱱᱩᱠᱤᱱ ᱠᱚ ᱜᱮᱠᱤᱱ ᱥᱟᱯᱲᱟᱣ ᱟᱠᱟᱫᱼᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱚ ᱱᱤᱭᱟᱹ ᱥᱩᱨ ᱯᱟᱲᱟ ᱠᱚᱨᱮᱱ ᱡᱩᱣᱟᱹᱱ ᱠᱚᱲᱟ, ᱡᱩᱣᱟᱹᱱ ᱠᱩᱲᱤ ᱠᱚ ᱱᱚᱝᱠᱟ ᱜᱮ ᱞᱟᱦᱟ ᱦᱤᱡᱩᱜ ᱛᱟᱵᱚᱱ ᱯᱮ, ᱟᱵᱚᱣᱟᱜ ᱚᱞ ᱯᱟᱹᱨᱥᱤ ᱞᱟᱦᱟᱭ ᱞᱟᱹᱜᱤᱫ ᱛᱮ ᱥᱮ ᱟᱵᱚᱣᱟᱜ ᱟᱹᱛᱩ ᱫᱤᱥᱚᱢ ᱩᱛᱱᱟᱹᱣ ᱞᱟᱹᱜᱤᱫ ᱛᱮ, ᱟᱵᱚᱣᱟᱜ ᱥᱚᱢᱟᱡᱽ ᱥᱟᱶᱛᱟ ᱞᱟᱦᱟᱭ ᱞᱟᱹᱜᱤᱫ ᱛᱮ ᱱᱚᱝᱠᱟ ᱜᱮ ᱯᱟᱹᱣᱲᱤ ᱞᱟᱦᱟ ᱫᱚᱨᱠᱟᱨ ᱠᱟᱱᱟ᱾ ᱚᱱᱟ ᱦᱤᱥᱟᱹᱵ ᱛᱮ ᱱᱩᱠᱩ ᱵᱟᱵᱞᱩ ᱢᱩᱨᱢᱩ ᱡᱩᱣᱟᱹᱱ ᱠᱚᱲᱟ ᱟᱹᱰᱤ ᱟᱹᱰᱤ ᱥᱟᱨᱦᱟᱣ᱾ ᱢᱮᱱᱠᱷᱟᱱ ᱟᱵᱚ ᱫᱚ ᱡᱚᱛᱚ ᱦᱚᱲ ᱛᱟᱦᱮᱸ ᱛᱩᱞᱩᱡ ᱛᱮ ᱟᱵᱚ ᱫᱚ ᱪᱮᱫᱟᱜ ᱵᱟᱵᱚᱱ ᱞᱟᱦᱟ ᱫᱟᱲᱮᱭᱟᱜ ᱠᱟᱱᱟ? ᱱᱚᱣᱟ ᱨᱮᱱᱟᱜ ᱢᱮᱱ ᱠᱚᱢᱤ ᱫᱚ ᱦᱩᱭᱩᱜ ᱠᱟᱱᱟ ᱜᱮᱭᱟᱱ ᱨᱮᱱᱟᱜ ᱚᱵᱷᱟᱵᱽ᱾ ᱱᱚᱛᱮ ᱵᱟᱥᱛᱚᱵᱤᱠ ᱜᱮᱭᱟᱱ ᱦᱚᱸ ᱚᱵᱷᱟᱵᱽ ᱟᱨ ᱱᱚᱛᱮ ᱚᱨᱡᱤᱛᱚ ᱜᱮᱭᱟᱱ ᱦᱚᱸ ᱚᱵᱷᱟᱵᱽ᱾ ᱟᱫᱚ ᱱᱚᱜᱼᱚ ᱱᱟ ᱠᱚ ᱢᱟᱱᱮ ᱟᱢ ᱢᱮᱫ ᱢᱮᱱᱟᱜ ᱛᱟᱢ ᱠᱷᱟᱡ ᱫᱚ ᱫᱩᱱᱤᱭᱟᱹ ᱨᱮ ᱡᱩᱫᱤᱢ ᱠᱚᱭᱚᱜᱟ, ᱟᱹᱰᱤ ᱠᱤᱪᱷᱩᱢ ᱧᱮᱞ ᱧᱟᱢᱟ᱾ ᱟᱨ ᱠᱚᱨᱢᱚ ᱞᱮᱠᱷᱟᱱ ᱟᱹᱰᱤ ᱠᱤᱪᱷᱩᱢ ᱠᱚᱨᱟᱣ ᱫᱟᱲᱮᱭᱟᱜᱼᱟ᱾ ᱢᱮᱱᱠᱷᱟᱱ ᱚᱱᱟ ᱥᱟᱶ ᱛᱮᱫᱚ ᱫᱚᱨᱠᱟᱨᱚᱜᱼᱟ ᱪᱮᱥᱴᱟ᱾ ᱠᱷᱟᱹᱞᱤ ᱵᱩᱫᱽᱫᱷᱤ ᱥᱩᱢᱩᱝ ᱫᱚ ᱵᱟᱭ ᱫᱚᱨᱠᱟᱨᱚᱜᱼᱟ, ᱵᱩᱫᱽᱫᱷᱤ ᱥᱟᱶᱛᱮ ᱥᱟᱦᱚᱥ ᱦᱚᱸ ᱫᱚᱨᱠᱟᱨᱚᱜᱼᱟ, ᱟᱨ ᱤᱪᱪᱷᱟ ᱦᱚᱸ ᱫᱚᱨᱠᱟᱨᱚᱜᱼᱟ᱾ ᱟᱨ ᱱᱚᱣᱟ ᱠᱚ ᱡᱤᱱᱤᱥ ᱡᱩᱫᱤ ᱟᱢ ᱴᱷᱮᱱ ᱵᱟᱭ ᱢᱤᱫᱩᱜᱚᱜᱼᱟ ᱥᱮ, ᱟᱫᱚ ᱟᱵᱚ ᱫᱚ ᱛᱤᱥ ᱦᱚᱸ ᱚᱱᱟ ᱞᱟᱦᱟ ᱥᱮᱫ ᱵᱟᱵᱚᱱ ᱪᱟᱞᱟᱣ ᱫᱟᱲᱮᱭᱟᱜᱼᱟ᱾ ᱯᱟᱲᱦᱟᱣ ᱢᱟ ᱴᱷᱤᱠ ᱵᱚᱱ ᱯᱟᱲᱦᱟᱜ ᱠᱟᱱᱟ, ᱟᱫᱚ ᱚᱱᱟ ᱯᱟᱲᱦᱟᱣ ᱨᱮᱱᱟᱜ ᱡᱟᱦᱟᱸ ᱟᱥᱚᱞ ᱢᱩᱫᱽᱫᱟ ᱥᱮᱫ ᱟᱵᱚ ᱵᱟᱵᱚᱱ ᱯᱷᱩᱞ ᱫᱟᱲᱮᱭᱟᱜ ᱠᱟᱱᱟ᱾ ᱢᱟᱱᱮ ᱩᱪᱤᱛ ᱟᱨ ᱚᱱᱩᱪᱤᱛ ᱠᱷᱮᱢᱚᱛᱟ ᱵᱟᱵᱚᱱ ᱵᱟᱲᱦᱟᱣ ᱫᱟᱲᱮᱭᱟᱜ ᱠᱟᱱᱟ, ᱵᱤᱪᱟᱨ ᱥᱚᱠᱛᱤ ᱟᱨ ᱪᱮᱫ᱾ ᱛᱤᱱ ᱵᱷᱳᱨ ᱱᱚᱣᱟ ᱠᱚ ᱵᱟᱲᱦᱟᱣ ᱨᱮᱱᱟᱜ ᱠᱷᱮᱢᱚᱛᱟ ᱵᱟᱝ ᱛᱟᱦᱮᱱ ᱛᱟᱵᱚᱱᱟ, ᱟᱵᱚ ᱫᱚ ᱛᱟᱦᱚᱸ ᱜᱮ ᱱᱚᱝᱠᱟ ᱜᱮ ᱛᱟᱭᱚᱢ ᱥᱮᱫ ᱵᱚᱱ ᱪᱟᱞᱟᱣ ᱤᱫᱤᱜᱼᱟ᱾ ᱮᱱᱟᱝ ᱜᱮᱯᱮ ᱥᱮᱨᱮᱧ ᱠᱮᱜᱼᱟ, ᱟᱢᱟᱜ ᱚᱞ ᱢᱮᱱᱟᱜ ᱠᱷᱟᱡ, ᱫᱷᱚᱨᱚᱢ ᱢᱮᱱᱟᱜ ᱠᱷᱟᱡ, ᱚᱱᱟ ᱠᱚ ᱡᱩᱫᱤᱢ ᱟᱫᱟ, ᱛᱟᱦᱚᱞᱮ ᱟᱢ ᱦᱚᱸᱢ ᱟᱫᱚᱜᱼᱟ᱾ ᱟᱵᱚ ᱦᱚᱸ ᱱᱤᱛᱚᱜ ᱫᱚ ᱚᱱᱠᱟ ᱜᱮᱵᱚᱱ ᱟᱫ ᱤᱫᱤᱜ ᱠᱟᱱᱟ᱾ ᱡᱟᱦᱟᱸ ᱫᱚ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱫᱚ ᱱᱚᱜᱼᱚᱭ ᱦᱤᱴᱟᱹᱝ ᱡᱷᱟᱲᱟᱝ ᱤᱫᱤᱜ ᱠᱟᱱᱟ ᱵᱚᱱ᱾ ᱡᱮᱢᱚᱱ ᱯᱟᱹᱦᱤᱞ ᱱᱚᱝᱠᱟ ᱵᱚ ᱛᱟᱦᱮᱸ ᱠᱟᱱᱟ, ᱯᱟᱹᱦᱤᱞ ᱫᱚ ᱯᱟᱲᱦᱟᱣ ᱩᱱᱟᱹᱜ ᱠᱚᱢ ᱜᱮᱠᱚ ᱛᱟᱦᱮᱸ ᱠᱟᱱᱟ, ᱢᱮᱱᱠᱷᱟᱱ ᱫᱚ ᱟᱵᱚ ᱱᱮᱛᱟᱨ ᱡᱟᱦᱟᱸ ᱛᱤᱱᱟᱹᱜ ᱯᱟᱲᱦᱟᱣ ᱵᱚᱱ ᱪᱮᱫ ᱟᱠᱟᱫᱟ, ᱱᱚᱝᱠᱟ ᱫᱚ ᱵᱟᱠᱚ ᱦᱤᱴᱟᱹᱝ ᱡᱷᱟᱲᱟᱝ ᱠᱟᱱᱟ᱾ ᱱᱤᱛᱚᱜ ᱫᱚ ᱟᱹᱰᱤ ᱵᱟᱹᱲᱛᱤ ᱵᱚᱱ ᱦᱤᱴᱟᱹᱝ ᱡᱷᱟᱲᱟᱝ ᱠᱟᱱᱟ᱾ ᱟᱨ ᱚᱱᱟ ᱞᱮᱠᱟᱛᱮ ᱤᱧᱟᱹᱜ ᱞᱟᱹᱭ ᱫᱚ ᱱᱚᱣᱟ ᱠᱟᱱᱟ, ᱢᱟᱱᱮ ᱡᱟᱦᱟᱸ ᱛᱤᱱᱟᱹᱜ ᱵᱚᱱ ᱪᱮᱥᱴᱟᱭᱟ ᱱᱤᱡᱮ ᱱᱤᱡᱮ ᱛᱮᱜᱮ, ᱢᱟᱱᱮ ᱵᱩᱜᱤ ᱵᱟᱹᱲᱤᱡ ᱩᱭᱦᱟᱹᱨ ᱨᱮᱱᱟᱜ ᱠᱷᱮᱢᱚᱛᱟ ᱫᱚᱵᱚᱱ ᱵᱟᱲᱦᱟᱣᱟ᱾ ᱟᱨ ᱡᱩᱫᱤ ᱵᱟᱵᱚᱱ ᱵᱟᱲᱦᱟᱣ ᱫᱟᱲᱮᱭᱟᱜᱼᱟ, ᱠᱷᱟᱹᱞᱤ ᱜᱮᱯᱮ ᱢᱮᱛᱟ ᱠᱚᱣᱟ ᱢᱟᱹᱡᱷᱤ ᱜᱮ, ᱢᱟᱹᱡᱷᱤ ᱜᱮ ᱡᱮᱢᱚᱱ ᱟᱵᱚ ᱵᱚᱱ ᱪᱤᱱᱛᱟᱹᱭᱟ, ᱡᱮᱢᱚᱱ ᱞᱟᱣᱲᱤᱭᱟᱹ ᱠᱚᱦᱚᱸ ᱠᱚ ᱪᱟᱵᱟᱭᱮᱱᱟ, ᱟᱵᱚ ᱞᱟᱹᱜᱤᱫ᱾ ᱚᱱᱚᱞᱤᱭᱟᱹ ᱠᱚᱦᱚᱸ ᱡᱚᱛᱚ ᱠᱚ ᱪᱟᱵᱟᱜ ᱠᱟᱱᱟ, ᱫᱤᱞᱜᱟᱹᱨᱤᱭᱟᱹ ᱠᱚᱦᱚᱸ ᱠᱚ ᱪᱟᱵᱟᱜ ᱠᱟᱱᱟ᱾ ᱟᱫᱚ ᱱᱚᱜᱼᱚ ᱱᱚᱝᱠᱟ ᱜᱮ ᱡᱷᱚᱛᱚ ᱜᱮ ᱩᱱᱠᱩ ᱫᱚ ᱢᱟᱱᱮ ᱠᱚ ᱪᱟᱵᱟ ᱤᱫᱤᱜ ᱠᱟᱱᱟ, ᱢᱮᱱᱠᱷᱟᱱ ᱟᱵᱚᱣᱟᱜ ᱢᱟ ᱥᱩᱫᱷᱟᱹᱨ ᱢᱟ ᱵᱟᱝ ᱪᱟᱞᱟᱜ ᱠᱟᱱᱟ ᱟᱨ ᱵᱤᱠᱟᱥ ᱦᱚᱸᱛᱚ ᱵᱟᱝ ᱦᱩᱭᱩᱜ ᱠᱟᱱᱟ᱾ ᱱᱚᱜᱼᱚᱭ ᱡᱮ ᱱᱩᱱᱟᱹᱜ ᱫᱤᱱ ᱟᱵᱚ ᱥᱟᱱᱛᱟᱲ ᱥᱚᱢᱟᱡᱽ ᱨᱮ ᱵᱚᱱ ᱧᱮᱞᱮᱫᱼᱟ, ᱛᱟᱹᱦᱩ ᱜᱮᱵᱚᱱ ᱛᱟᱭᱚᱢ ᱤᱫᱤᱜ ᱠᱟᱱᱟ᱾ ᱵᱷᱟᱨᱚᱛ ᱥᱟᱫᱷᱤᱱ ᱠᱟᱛᱮ ᱱᱤᱛᱚᱜ ᱦᱩᱭ ᱛᱟᱵᱚᱱᱟ ᱟᱵᱚᱱᱟᱜ 70 ᱵᱚᱪᱷᱚᱨ᱾ ᱱᱤᱛᱚᱜ ᱛᱟᱵᱚᱱ ᱵᱷᱟᱨᱚᱛ ᱨᱮᱦᱚᱸ ᱟᱵᱚ ᱥᱚᱨᱠᱟᱨ ᱱᱤᱛᱚᱜ ᱟᱭᱰᱮᱱᱴᱤᱯᱷᱤᱠᱮᱥᱚᱱ ᱟᱹᱣᱨᱤ ᱵᱚᱱ ᱮᱢ ᱩᱛᱟᱹᱨᱟ᱾ ᱱᱚᱣᱟ ᱟᱵᱚᱣᱟᱜ ᱵᱷᱟᱥᱟ ᱩᱱᱫᱤᱱ ᱫᱚ ᱚᱰᱚᱠ ᱟᱠᱟᱱ ᱨᱮᱦᱚᱸ ᱚᱱᱟ ᱟᱵᱚ ᱟᱹᱣᱨᱤ ᱵᱚᱱ ᱪᱟᱹᱞᱩ ᱫᱟᱲᱮᱭᱟᱜᱼᱟ᱾ ᱡᱮᱦᱮᱛᱩ ᱟᱵᱚ ᱢᱤᱱᱤᱥᱴᱟᱨ ᱢᱮᱱᱟᱭ ᱨᱮᱦᱚᱸ, ᱢᱟᱱᱮ ᱟᱵᱚ ᱪᱮᱛᱟᱱ ᱨᱮ ᱠᱷᱩᱵ ᱮᱠᱴᱟ ᱫᱷᱮᱭᱟᱱ ᱫᱚ ᱵᱟᱝ ᱠᱟᱱᱟ᱾ ᱟᱨ ᱱᱚᱜᱼᱚ ᱱᱚᱝᱠᱟ ᱟᱯᱟᱱ ᱟᱹᱯᱤᱱ ᱡᱩᱫᱤ ᱵᱚᱱ ᱛᱟᱦᱮᱱᱟ, ᱜᱚᱲᱚ ᱜᱚᱯᱚᱲᱚ ᱡᱩᱫᱤ ᱵᱟᱝ ᱛᱟᱦᱮᱱᱟ, ᱛᱚᱵᱮ ᱟᱵᱚᱣᱟᱜ ᱫᱚ ᱢᱟᱱᱮ ᱛᱟᱹᱦᱩ ᱜᱮᱵᱚᱱ ᱛᱟᱭᱚᱢ ᱤᱫᱤᱜᱼᱟ᱾ ᱚᱱᱟᱛᱮ ᱫᱚᱨᱠᱟᱨᱚᱜ ᱠᱟᱱᱟ ᱜᱮᱭᱟᱱ ᱥᱟᱶᱛᱮ ᱜᱚᱲᱚ ᱜᱚᱯᱚᱲᱚ ᱦᱚᱸ ᱱᱤᱦᱟᱹᱛ ᱫᱚᱨᱠᱟᱨᱚᱜ ᱠᱟᱱᱟ᱾ ᱟᱫᱚ ᱱᱤᱭᱟᱹ ᱠᱚ ᱞᱟᱹᱭ ᱠᱟᱛᱮ ᱜᱤᱧ ᱠᱮᱪᱮᱫ ᱛᱟᱵᱚᱱᱟ᱾ ᱡᱟᱦᱟᱸ ᱛᱤᱱ ᱨᱮᱜᱮ ᱚᱠᱛᱚ ᱫᱚ ᱵᱮᱠᱟᱨ ᱟᱞᱚᱯᱮ ᱠᱷᱟᱸᱰᱟᱣᱟ᱾ ᱚᱱᱟ ᱫᱚ ᱡᱟᱦᱟᱸ ᱥᱮᱫ ᱚᱱᱟ ᱦᱩᱰᱤᱧ ᱫᱷᱟᱨᱟ ᱯᱚᱛᱚᱵ ᱠᱷᱚᱱᱟᱜ ᱡᱟᱦᱟᱸ ᱥᱮᱫ ᱪᱟᱞᱟᱜ ᱠᱟᱱᱟ, ᱥᱟᱵ ᱠᱟᱜ ᱟᱞᱚᱯᱮ ᱵᱟᱹᱲᱤᱡ᱾ ᱟᱨ 1 ᱱᱚᱢᱵᱚᱨ, 2 ᱱᱚᱢᱵᱚᱨ ᱱᱚᱝᱠᱟ ᱚᱞ ᱵᱟᱝ ᱠᱟᱱᱟ, ᱢᱤᱫ ᱤᱭᱟᱹ ᱪᱮᱫ ᱤᱧ ᱢᱮᱱᱟ, ᱥᱴᱮᱱᱡᱟ, ᱯᱚᱫᱽᱫᱚ, ᱢᱤᱫ ᱯᱚᱫᱽᱫᱚ, 1 ᱱᱚᱢᱵᱚᱨ ᱨᱮᱱᱟᱜ ᱛᱚ ᱚᱱᱛᱮ ᱪᱟᱞᱟᱜ ᱪᱟᱞᱟᱜ ᱛᱮᱢ ᱪᱮᱫ ᱤᱫᱤ ᱫᱟᱲᱮᱭᱟᱜᱼᱟ᱾ ᱟᱨ ᱦᱟᱱᱛᱮ ᱠᱷᱚᱱ ᱨᱩᱣᱟᱹᱲ ᱛᱮ ᱟᱨᱦᱚᱸ 2 ᱱᱚᱢᱵᱚᱨ ᱨᱮᱱᱟᱜ ᱪᱮᱫ ᱤᱫᱤ ᱫᱟᱲᱮᱭᱟᱜᱼᱟ᱾ ᱚᱱᱠᱟᱛᱮ ᱫᱤᱱ ᱫᱤᱱ ᱛᱮᱜᱮ ᱛᱮᱦᱮᱧ 1 ᱱᱚᱢᱵᱚᱨᱮᱢ ᱪᱮᱫ ᱠᱮᱜᱼᱟ, ᱜᱟᱯᱟ 1 ᱱᱚᱢᱵᱚᱨ, ᱚᱱᱠᱟ ᱚᱱᱠᱟᱛᱮ ᱱᱚᱣᱟ ᱯᱚᱛᱚᱵ ᱫᱚ ᱢᱤᱫ ᱦᱟᱴ ᱦᱚᱸ ᱵᱟᱝ ᱦᱩᱭᱩᱜ ᱛᱮᱜᱮ ᱱᱚᱣᱟ ᱦᱩᱰᱤᱧ ᱞᱟᱠᱪᱟᱨ ᱡᱮᱢᱚᱱ ᱥᱮᱨᱮᱧ ᱨᱟᱦᱟ ᱛᱮ ᱢᱮᱱᱟᱜᱼᱟ, ᱱᱚᱣᱟ ᱯᱮ ᱪᱮᱫ ᱪᱟᱵᱟ ᱠᱮᱫᱟ᱾ ᱟᱨ ᱱᱚᱣᱟ ᱪᱮᱫ ᱠᱟᱛᱮ ᱪᱮᱫ ᱪᱤᱠᱟᱹᱜᱼᱟ? ᱩᱱᱟᱹᱜ ᱢᱤᱫ ᱢᱚᱦᱰᱟ ᱢᱟ ᱵᱟᱯᱮ ᱵᱩᱡᱷᱟᱹᱣ ᱫᱟᱲᱮᱭᱟᱜᱼᱟ, ᱢᱤᱫ ᱢᱚᱦᱰᱟ ᱵᱟᱯᱮ ᱵᱩᱡᱷᱟᱹᱣ ᱫᱟᱲᱮᱭᱟᱜᱼᱟ᱾ ᱟᱹᱰᱤ ᱯᱮ ᱥᱚᱠᱛᱚ ᱞᱮᱠᱷᱟᱱ ᱫᱚ ᱚᱱᱟ ᱯᱮ ᱯᱟᱹᱛᱭᱟᱹᱣ ᱫᱟᱲᱮᱭᱟᱜᱼᱟ᱾ ᱱᱚᱣᱟ ᱥᱮᱨᱮᱧ ᱛᱮ ᱪᱮᱫ ᱧᱟᱢᱚᱜ ᱠᱟᱱᱟ, ᱪᱮᱫ ᱥᱤᱠᱠᱷᱟ ᱧᱟᱢᱚᱜ ᱠᱟᱱᱟ, ᱟᱨ ᱱᱚᱣᱟ ᱞᱮᱠᱟᱛᱮ ᱤᱧᱤᱧ ᱛᱟᱦᱮᱱᱟ, ᱥᱮᱧ ᱠᱟᱹᱢᱤᱭᱟ, ᱥᱮᱧ ᱨᱚᱲᱟ, ᱥᱮ ᱵᱟᱹᱧ ᱨᱚᱲ ᱠᱮᱭᱟ, ᱱᱚᱣᱟ ᱠᱚ ᱵᱮᱥ ᱞᱮᱠᱟ ᱵᱩᱡᱷᱟᱹᱜᱼᱟ᱾ ᱱᱚᱣᱟ ᱫᱚ ᱚᱱᱟ ᱞᱟᱹᱜᱤᱫ ᱯᱩᱛᱷᱤ ᱫᱚᱧ ᱮᱢ ᱟᱠᱟᱫᱼᱟ ᱡᱮ ᱟᱯᱮ ᱱᱚᱣᱟ ᱠᱚ ᱯᱟᱲᱦᱟᱣ ᱠᱟᱛᱮ, ᱪᱮᱫ ᱠᱟᱛᱮ ᱟᱨ ᱟᱯᱮ ᱱᱚᱣᱟ ᱛᱮ ᱥᱩᱫᱷᱟᱹᱨᱚᱜ ᱯᱮ᱾ ᱱᱚᱣᱟ ᱞᱮᱠᱟᱛᱮ ᱟᱯᱮ ᱠᱟᱹᱢᱤ ᱯᱮ, ᱨᱚᱲ ᱯᱮ, ᱠᱟᱛᱷᱟᱭ ᱯᱮ᱾ ᱟᱨ ᱱᱤᱛᱚᱜ ᱱᱚᱝᱠᱟᱱ ᱚᱠᱛᱚ ᱠᱟᱱ ᱛᱟᱯᱮᱭᱟ, ᱱᱤᱛᱚᱜ ᱡᱩᱫᱤ ᱚᱞ, ᱯᱟᱲᱦᱟᱣ, ᱠᱟᱛᱷᱟ, ᱠᱟᱹᱢᱤ, ᱫᱩᱲᱩᱵ, ᱛᱤᱸᱜᱩ, ᱫᱟᱹᱲ, ᱫᱚᱱ ᱵᱟᱯᱮ ᱪᱮᱫᱟ, ᱛᱟᱦᱞᱮ ᱟᱜᱟᱢ ᱵᱤᱫᱟᱹᱞ ᱫᱚ ᱩᱱᱤ ᱦᱟᱹᱬᱩ ᱞᱮᱠᱟᱭ ᱢᱮᱱᱟ, ᱤᱧ ᱫᱚᱧ ᱪᱮᱫ? ᱦᱟᱹᱬᱩ ᱞᱮᱠᱟ᱾ ᱦᱟᱹᱬᱩ ᱞᱮᱠᱟ ᱯᱮ ᱢᱮᱱᱟ, ᱪᱮᱫ ᱦᱚᱸ ᱵᱟᱯᱮ